ଏ ଦୁନିଆ ହସେ, ଯାହାଙ୍କ ସାହାଯ୍ୟରେ ଏଠି ସ୍ୱାସ୍ଥ୍ୟ ସେବା ଚାଲେ, ସେ ମହାନ ଗୁଣୀ ଚିଫ୍ ଗେଷ୍ଟଙ୍କୁ ମୁଁ ଅଧ୍ୟକ୍ଷଙ୍କୁ ନିବେଦନ କରିବି, ସେ ସମ୍ମାନିତ କରିବେ। ଏହାପରେ ଯାହାଙ୍କର ପରିଚୟ ଆଉ ଗୋଟିଏ ରହିଯାଇଛି, ସେ ହେଉଛି ଲିଟୁ ଭାଇ। ଲିଟୁ ଭାଇଙ୍କୁ ମଧ୍ୟ ସମ୍ମାନିତ କରିବେ। ପୁଣି ସିଂରାଇ ସୋରେନ ମହୋଦୟଙ୍କୁ ସମ୍ମାନିତ କରିବା ପାଇଁ ମୁଁ ସୁଜିତ ବାବୁଙ୍କୁ କହୁଛି। ଧନ୍ୟବାଦ। ବାର୍ଷିକ ନାଟ୍ୟ ସଂସଦର ଉତ୍ସବ ଏବଂ ପ୍ରତିଯୋଗିତା କାର୍ଯ୍ୟକ୍ରମ ଆଜି ଶେଷ ଦିବସ। କାଲି ପ୍ରତିଯୋଗିତା ଦିବସ ଥିଲା, ଆଜି ହେଉଛି ତାର ଉଦଯାପନୀ ଦିବସ। ତେଣୁ ଆମ ମହାବିଦ୍ୟାଳୟର ସମସ୍ତ କର୍ମଚାରୀ ତଥା ନାଟ୍ୟ ସଂସଦର ସହ ଉପସଭାପତିମାନଙ୍କୁ ନାଟ୍ୟ ସଂସଦ ତରଫରୁ, ଉପେନ୍ଦ୍ର ମହାବିଦ୍ୟାଳୟ ତରଫରୁ ଅଶେଷ ଅଶେଷ କୃତଜ୍ଞତା ଜଣାଉଛି। मैं चाहूंगा कुछ संताली में बोलूं, आप लोग अगर इजाजत दे तो। ठीक है, thank you. ᱛᱚ ᱴᱷᱤᱠ ᱜᱮᱭᱟ, ᱠᱟᱹᱴᱤᱡ ᱵᱤᱞᱚᱢ ᱟᱠᱟᱱᱟ, ᱯᱨᱳᱜᱨᱟᱢ ᱮᱛᱚᱦᱚᱵ ᱵᱤᱞᱚᱢ ᱟᱠᱟᱱᱟ᱾ ᱟᱫᱚ ᱱᱚᱰᱮ ᱦᱮᱡ ᱠᱟᱛᱮ ᱞᱟᱹᱭ ᱛᱮᱭᱟᱜ ᱢᱟ ᱟᱹᱰᱤ ᱜᱟᱱ ᱜᱮ ᱛᱟᱦᱮᱸ ᱠᱟᱱᱟ, ᱚᱠᱛᱚ ᱠᱚᱢ ᱜᱮᱛᱮ ᱟᱹᱰᱤ ᱜᱟᱱ ᱯᱨᱳᱜᱨᱟᱢ ᱢᱮᱱᱟᱜᱼᱟ ᱛᱟᱭᱚᱢ ᱛᱮ ᱱᱟᱦᱟᱜ᱾ ᱟᱫᱚ ᱚᱱᱟᱛᱮ ᱱᱟᱦᱟᱜ ᱠᱷᱩᱵ ᱡᱟᱹᱥᱛᱤ ᱫᱚ ᱵᱟᱹᱧ ᱞᱟᱹᱭᱟ, ᱠᱷᱟᱴᱚ ᱢᱟᱪᱷᱟ ᱛᱮᱜᱮᱧ ᱞᱟᱹᱭᱟ᱾ ᱟᱫᱚ ᱦᱚᱭᱛᱳ ᱟᱹᱰᱤ ᱦᱚᱲ ᱜᱮᱵᱚᱱ ᱵᱟᱰᱟᱭ ᱜᱮᱭᱟ, ᱟᱹᱰᱤ ᱜᱟᱱ ᱯᱟᱹᱴᱷᱩᱣᱟᱹ ᱜᱮᱵᱚᱱ ᱵᱟᱰᱟᱭ ᱜᱮᱭᱟ, ᱟᱨ ᱛᱤᱱᱟᱹᱜ ᱜᱟᱱ ᱪᱚ ᱱᱟᱦᱟᱜ ᱵᱟᱵᱚᱱ ᱵᱟᱰᱟᱭᱟ᱾ ᱤᱧ ᱫᱚ ᱱᱟᱦᱟᱜ ᱡᱟᱱᱟᱢ ᱛᱤᱧ ᱫᱚ ᱱᱚᱣᱟ ᱡᱟᱯᱟᱜ ᱟᱹᱛᱩ ᱨᱮᱜᱮ, ᱡᱟᱦᱟᱸ ᱫᱚ ᱨᱚᱦᱚᱲ ᱜᱟᱰᱟ ᱵᱚᱱ ᱢᱮᱛᱟᱜ ᱠᱟᱱᱟ, ᱥᱩᱠᱞᱮᱠᱷᱟᱲᱤ ᱵᱚᱱ ᱢᱮᱛᱟᱜ ᱠᱟᱱᱟ᱾ ᱟᱫᱚ ᱱᱚᱰᱮ ᱠᱷᱚᱱ ᱜᱮ ᱮᱛᱚᱦᱚᱵ, ᱢᱟᱱᱮ ᱮᱛᱚᱦᱚᱵ ᱢᱟᱱᱮ ᱪᱮᱫ ᱞᱮᱠᱟ, ᱜᱤᱫᱽᱨᱟᱹ ᱵᱤᱫᱟᱹᱞ ᱫᱚ ᱱᱚᱰᱮ ᱢᱤᱫ ᱚᱠᱛᱚ ᱡᱟᱦᱟᱸ ᱥᱚᱢᱚᱭ ᱠᱷᱟᱸᱰᱟᱣ ᱠᱟᱱᱟ, ᱡᱟᱦᱟᱸ ᱠᱚᱢ ᱚᱠᱛᱚ ᱠᱷᱟᱸᱰᱟᱣ ᱠᱟᱱ ᱨᱮᱦᱚᱸ, ᱱᱤᱛ ᱫᱷᱟᱹᱵᱤᱡ ᱤᱧᱟᱹᱜ ᱢᱮᱢᱳᱨᱤ ᱨᱮ, ᱤᱧᱟᱹᱜ ᱚᱱᱛᱚᱨ ᱨᱮ ᱪᱷᱟᱯᱟ ᱢᱮᱱᱟᱜᱼᱟ᱾ ᱤᱱᱟᱹ ᱥᱚᱢᱚᱭ ᱟᱞᱮ ᱡᱚᱠᱷᱚᱱ ᱠᱟᱹᱴᱤᱡ ᱞᱮ ᱛᱟᱦᱮᱸ ᱠᱟᱱᱟ, ᱤᱧ ᱡᱚᱠᱷᱚᱱ ᱠᱟᱹᱴᱤᱡ ᱤᱧ ᱛᱟᱦᱮᱸ ᱠᱟᱱᱟ, ᱢᱟᱱᱮ ᱵᱩᱥᱩᱵ ᱜᱟᱫᱟ ᱨᱮ ᱫᱮᱡ ᱠᱷᱚᱱᱟᱜ, ᱚᱸᱰᱮ ᱠᱷᱚᱱᱟᱜ ᱫᱚᱱ ᱠᱷᱚᱱᱟᱜ, ᱦᱟᱹᱠᱩ ᱵᱟᱹᱲᱥᱤ ᱪᱟᱞᱟᱜ ᱠᱷᱚᱱᱟᱜ, ᱢᱤᱫᱴᱟᱝ ᱱᱚᱝᱠᱟᱛᱮ ᱱᱟᱞᱟ ᱢᱮᱱᱟᱜᱼᱟ, ᱱᱚᱰᱮ ᱵᱟᱸᱫᱷ ᱵᱮᱱ ᱵᱟᱰᱟᱭ ᱜᱮᱭᱟ, ᱡᱟᱯᱟᱜ ᱨᱮ ᱢᱮᱱᱟᱜᱼᱟ᱾ ᱚᱱᱟ ᱱᱟᱞᱟ ᱨᱮ ᱜᱟᱢᱪᱷᱟ ᱛᱮ ᱦᱟᱹᱠᱩ ᱜᱟᱹᱨᱤ ᱜᱚᱲᱚᱢ ᱵᱩᱰᱷᱤ ᱥᱟᱞᱟᱜ, ᱦᱚᱯᱚᱱ ᱥᱚᱢᱚᱭ ᱨᱮ, ᱱᱮᱛᱟᱨ ᱦᱚᱸ ᱩᱭᱦᱟᱹᱨ ᱦᱤᱡᱩᱜᱼᱟ᱾ ᱟᱨ ᱵᱟᱹᱫᱽ ᱨᱮ ᱢᱟᱛᱠᱚᱢ ᱫᱟᱨᱮ ᱢᱮᱱᱟᱜᱼᱟ, ᱚᱱᱟ ᱢᱟᱛᱠᱚᱢ ᱫᱟᱨᱮ ᱨᱮᱱᱟᱜ ᱥᱟᱠᱟᱢ ᱨᱚᱦᱚᱲ ᱠᱟᱛᱮ ᱧᱩᱨᱩᱜᱼᱟ, ᱫᱟᱜ ᱥᱟᱵ ᱛᱟᱦᱮᱱᱟ ᱥᱮᱵᱮᱡ ᱥᱮᱵᱮᱡ, ᱟᱨ ᱜᱟᱹᱲᱟᱹᱭ ᱦᱟᱹᱠᱩ ᱚᱱᱟ ᱥᱟᱠᱟᱢ ᱨᱮᱠᱚ ᱩᱠᱩ ᱠᱚᱜᱼᱟ᱾ ᱟᱫᱚ ᱟᱞᱮ ᱥᱮᱱ ᱠᱟᱛᱮ ᱩᱱᱠᱩ ᱥᱟᱥᱟᱵ, ᱡᱟᱹᱯᱩᱫ ᱱᱚᱝᱠᱟ ᱥᱟᱵ ᱦᱩᱭᱩᱜ ᱛᱟᱦᱮᱸᱫ᱾ ᱛᱚ ᱚᱱᱟ ᱩᱭᱦᱟᱹᱨ ᱱᱮᱛᱟᱨ ᱦᱚᱸ ᱢᱮᱱᱟᱜ ᱜᱮᱭᱟ᱾ ᱟᱵᱚ ᱜᱤᱫᱽᱨᱟᱹ ᱵᱤᱫᱟᱹᱞ ᱨᱮ ᱠᱟᱹᱴᱤᱡ ᱥᱚᱢᱚᱭ ᱢᱟᱨᱟᱝ ᱚᱲᱟᱜ, ᱫᱟᱠᱟ ᱚᱲᱟᱜ, ᱯᱤᱸᱰᱟᱹ ᱵᱚᱱ ᱴᱷᱤᱠᱟᱹᱭᱟ᱾ ᱟᱨ ᱤᱱᱠᱟᱹᱱ ᱚᱠᱛᱚ ᱜᱮ ᱱᱟᱦᱟᱜ ᱟᱵᱚ ᱫᱚ ᱯᱨᱟᱭᱢᱟᱨᱤ ᱥᱠᱩᱞ ᱨᱮᱵᱚᱱ ᱚᱞᱚᱜ ᱠᱟᱱᱟ᱾ ᱤᱱᱟᱹ ᱛᱟᱭᱚᱢ ᱵᱟᱹᱭ ᱵᱟᱹᱭ ᱛᱮᱵᱚᱱ ᱦᱟᱨᱟ ᱤᱫᱤᱜ ᱠᱟᱱᱟ᱾ ᱵᱟᱲᱜᱮ ᱵᱚᱱ ᱴᱷᱤᱠᱟᱹᱭᱮᱜᱼᱟ, ᱠᱩᱰᱟᱹᱢ ᱵᱚᱱ ᱴᱷᱤᱠᱟᱹᱭᱮᱜᱼᱟ, ᱪᱷᱟᱴᱠᱟ ᱠᱚᱵᱚᱱ ᱴᱷᱤᱠᱟᱹᱭᱮᱜᱼᱟ᱾ ᱴᱷᱤᱠ ᱚᱱᱠᱟᱱ ᱚᱠᱛᱚ ᱨᱮ ᱟᱵᱚ ᱫᱚ ᱢᱟᱱᱮ ᱦᱟᱭ ᱥᱠᱩᱞ ᱵᱚᱱ ᱚᱞᱚᱜ ᱠᱟᱱᱟ᱾ ᱵᱟᱹᱭ ᱵᱟᱹᱭ ᱛᱮᱵᱚᱱ ᱦᱟᱨᱟ ᱤᱫᱤᱜ ᱠᱟᱱᱟ᱾ ᱟᱹᱛᱩ ᱠᱩᱞᱦᱤ ᱵᱚᱱ ᱥᱮᱱᱚᱜ ᱠᱟᱱᱟ, ᱡᱟᱯᱟᱜ ᱯᱷᱩᱴᱵᱚᱞ ᱰᱟᱹᱦᱤ ᱨᱮ ᱯᱷᱩᱴᱵᱚᱞ ᱵᱚᱱ ᱠᱷᱮᱞ ᱠᱟᱱᱟ᱾ ᱦᱮᱸ, ᱠᱩᱲᱤ ᱜᱤᱫᱽᱨᱟᱹ ᱠᱚᱫᱚ ᱫᱟᱜ ᱞᱩ ᱠᱚ ᱥᱮᱱᱚᱜ ᱠᱟᱱᱟ᱾ ᱛᱮ ᱜᱚᱴᱟ ᱡᱟᱦᱟᱸ ᱛᱤᱱᱟᱹᱜ ᱜᱮ ᱟᱹᱛᱩ ᱨᱮᱱᱟᱜ ᱥᱩᱨ ᱥᱩᱯᱩᱨ ᱜᱚᱴᱟ ᱵᱚᱱ ᱴᱷᱤᱠᱟᱹ ᱪᱟᱵᱟᱭᱮᱜᱼᱟ, ᱥᱟᱶᱛᱮ ᱠᱚᱞᱮᱡᱽ ᱦᱚᱸᱵᱚᱱ ᱯᱩᱨᱟᱹᱣᱮᱜᱼᱟ᱾ ᱤᱱᱟᱹ ᱛᱟᱭᱚᱢ ᱠᱚᱞᱮᱡᱽ ᱯᱩᱨᱟᱹᱣ ᱛᱟᱭᱚᱢ ᱡᱚᱠᱷᱚᱱ ᱜᱮ ᱱᱟᱦᱟᱜ ᱟᱵᱚ ᱩᱰᱩᱠᱚᱜ ᱠᱟᱱᱟ ᱵᱚᱱ, ᱢᱟᱱᱮ ᱟᱹᱛᱩ ᱠᱷᱚᱱᱟᱜ, ᱟᱹᱛᱩ ᱨᱮᱱᱟᱜ ᱡᱚᱠᱷᱚᱱ ᱡᱷᱚᱛᱚᱣᱟᱜ ᱵᱚᱱ ᱴᱷᱤᱠᱟᱹ ᱠᱮᱜᱼᱟ, ᱟᱹᱛᱩ ᱠᱷᱚᱱᱟᱜ ᱩᱰᱩᱠᱚᱜ ᱵᱤᱫᱟᱹᱞ ᱯᱩᱭᱞᱩ ᱨᱮ ᱯᱟᱲᱟᱜ ᱠᱟᱱᱟ ᱫᱚᱵᱟᱹᱴᱤ, ᱡᱟᱦᱟᱸ ᱫᱚᱵᱟᱹᱴᱤ ᱠᱷᱚᱱᱟᱜ ᱟᱭᱢᱟ ᱰᱟᱦᱟᱨ ᱪᱟᱸᱜᱟ ᱟᱠᱟᱱᱟ᱾ ᱟᱨ ᱚᱱᱟ ᱰᱟᱦᱟᱨ ᱜᱮ ᱱᱟᱦᱟᱜ ᱢᱤᱫ ᱢᱤᱫᱴᱟᱝ ᱟᱵᱚᱣᱟᱜ ᱯᱨᱚᱯᱷᱮᱥᱚᱱ ᱠᱟᱱᱟ᱾ ᱟᱨ ᱱᱚᱝᱠᱟ ᱜᱮ ᱱᱟᱦᱟᱜ ᱠᱚᱞᱮᱡᱽ ᱠᱷᱚᱱᱟᱜ ᱩᱰᱩᱠ ᱛᱟᱭᱚᱢ ᱦᱚᱸ ᱟᱵᱚᱣᱟᱜ ᱦᱚᱨ ᱰᱟᱦᱟᱨ ᱟᱹᱰᱤ ᱞᱮᱠᱟ ᱵᱷᱮᱜᱟᱨᱚᱜᱼᱟ᱾ ᱟᱫᱚ ᱡᱮ ᱱᱩᱱ ᱫᱤᱱ ᱡᱟᱦᱟᱸ ᱵᱚᱱ ᱟᱨᱡᱟᱣ ᱟᱠᱟᱫ ᱵᱩᱫᱽᱫᱷᱤ, ᱫᱤᱥᱟᱹ, ᱜᱤᱫᱽᱨᱟᱹ ᱠᱷᱚᱱᱟᱜ ᱦᱟᱨᱟ ᱛᱩᱞᱩᱡ ᱛᱮ ᱥᱮ ᱯᱨᱚᱛᱷᱚᱢ ᱥᱨᱮᱬᱤ ᱠᱷᱚᱱᱟᱜ ᱠᱚᱞᱮᱡᱽ ᱫᱷᱟᱹᱵᱤᱡ ᱛᱮ, ᱚᱱᱟ ᱮᱠᱥᱯᱤᱨᱤᱭᱮᱱᱥ ᱜᱮ ᱦᱟᱱᱛᱮ ᱟᱵᱚᱣᱟᱜ ᱯᱨᱚᱯᱷᱮᱥᱚᱱ ᱨᱮᱵᱚᱱ ᱞᱟᱦᱟ ᱪᱟᱞᱟᱜᱼᱟ, ᱴᱷᱤᱠ ᱥᱮ? ᱛᱚ ᱚᱱᱠᱟ ᱜᱮ ᱟᱫᱚ ᱦᱟᱱᱛᱮᱱᱟᱜ ᱫᱚ ᱚᱱᱟ ᱪᱮᱫ ᱞᱮᱠᱟ ᱵᱚᱱ ᱛᱟᱲᱟᱢᱟ, ᱚᱠᱚᱭ ᱚᱠᱟ ᱵᱚᱱ ᱠᱩᱥᱤᱭᱟᱜᱼᱟ, ᱚᱠᱚᱭ ᱚᱠᱟ ᱵᱚᱱ ᱧᱟᱢᱮᱜᱼᱟ᱾ ᱤᱧ ᱦᱚᱸ ᱚᱱᱠᱟ ᱜᱮ ᱦᱩᱰᱤᱧ ᱨᱮ ᱡᱚᱠᱷᱚᱱ ᱱᱚᱰᱮ ᱤᱧ ᱟᱭᱳ ᱵᱟᱹᱫᱽ ᱨᱮ ᱠᱟᱹᱢᱤ ᱛᱟᱦᱮᱸᱫ, ᱟᱲᱮ ᱨᱤᱧ ᱫᱩᱲᱩᱵ ᱠᱚᱜᱼᱟ ᱟᱨ ᱢᱤᱫᱴᱟᱝ ᱩᱭᱦᱟᱹᱨᱟᱹᱧ, ᱢᱤᱫᱴᱟᱝ ᱨᱚᱵᱚᱞᱤᱧ ᱜᱮᱨ ᱟᱠᱟᱫᱼᱟ, ᱦᱟᱹᱨᱭᱟᱹᱲ ᱠᱟᱞᱟᱨᱟᱜ, ᱟᱨ ᱛᱤ ᱛᱤᱧ ᱞᱟᱲᱟᱣᱮᱫᱼᱟ ᱟᱨ ᱚᱱᱟ ᱥᱟᱰᱮ ᱛᱟᱠᱮᱨᱚᱜ ᱠᱟᱱᱟ ᱟᱨ ᱤᱧᱟᱹᱜ ᱦᱨᱤᱫᱚᱭ ᱨᱮ ᱟᱨ ᱵᱚᱦᱚᱜ ᱨᱮ ᱥᱴᱚᱠ ᱟᱠᱟᱫᱼᱟᱭ᱾ ᱟᱨ ᱛᱮᱦᱮᱧ ᱪᱟᱸᱫᱚ ᱵᱚᱸᱜᱟᱜ ᱫᱤᱥᱟᱹ ᱛᱮ ᱛᱮᱦᱮᱧ ᱢᱤᱣᱡᱤᱠ ᱞᱟᱭᱤᱱ ᱨᱮ ᱱᱩᱱ ᱡᱷᱟᱹᱞᱤᱧ ᱛᱟᱲᱟᱢ ᱟᱹᱜᱩ ᱟᱠᱟᱫᱼᱟ, ᱡᱟᱦᱟᱸ ᱠᱷᱟᱹᱛᱤᱨ ᱟᱯᱮ ᱛᱟᱞᱟᱨᱮ ᱛᱮᱦᱮᱧ ᱥᱮᱴᱮᱨ ᱨᱮᱱᱟᱜ ᱫᱟᱣ ᱤᱧ ᱧᱟᱢ ᱟᱠᱟᱫᱼᱟ᱾ ᱟᱨ ᱢᱤᱫᱴᱟᱝ ᱡᱤᱱᱤᱥ ᱠᱟᱱᱟ, ᱦᱚᱭᱛᱳ ᱟᱭᱢᱟ ᱦᱚᱲ ᱜᱮᱵᱚᱱ ᱵᱟᱲᱟᱭᱟ, ᱤᱧᱟᱹᱜ ᱯᱷᱟᱥᱴ ᱠᱚᱢᱟᱨᱥᱤᱭᱟᱞ ᱯᱨᱳᱜᱨᱟᱢ ᱫᱚ ᱮᱛᱚᱦᱚᱵ ᱠᱟᱱᱟ ᱥᱚᱵᱟᱱᱰᱤᱦᱤ ᱨᱮ᱾ ᱡᱟᱦᱟᱸ ᱫᱚ ᱥᱟᱶᱛᱟ ᱥᱚᱸᱜᱷᱟ ᱨᱮ ᱦᱮᱸᱫᱮ ᱠᱩᱞ ᱡᱟᱛᱨᱟ ᱯᱩᱭᱞᱩ ᱞᱮ ᱠᱚᱨᱟᱣ ᱠᱟᱜᱼᱟ 97 ᱨᱮ, ᱴᱷᱤᱠ ᱜᱮᱭᱟ᱾ ᱛᱚ ᱱᱚᱰᱮ ᱠᱷᱚᱱᱟᱜ ᱜᱮ ᱤᱧᱟᱹᱜ ᱡᱟᱱᱟᱢ, ᱱᱚᱰᱮ ᱠᱷᱚᱱᱟᱜ ᱜᱮ ᱤᱧᱟᱹᱜ ᱠᱚᱨᱢᱚ ᱥᱩᱥᱛᱨᱚ ᱨᱮᱱᱟᱜ ᱮᱛᱚᱦᱚᱵ, ᱟᱨ ᱱᱚᱰᱮ ᱜᱮ ᱛᱮᱦᱮᱧ ᱦᱤᱡᱩᱜ ᱨᱮᱱᱟᱜ ᱫᱟᱣ ᱤᱧ ᱧᱟᱢ ᱟᱠᱟᱫ᱾ ᱱᱚᱣᱟ ᱫᱚ ᱪᱟᱸᱫᱚ ᱵᱚᱸᱜᱟ ᱮᱱᱮᱢ ᱠᱟᱱᱟ᱾ ᱟᱹᱰᱤ ᱟᱹᱰᱤ ᱥᱟᱨᱦᱟᱣ ᱟᱯᱮ ᱠᱚ, ᱥᱟᱱᱟᱢ ᱢᱟᱪᱮᱫ ᱠᱚ, ᱥᱟᱱᱟᱢ ᱠᱚ᱾ ᱛᱚ ᱚᱱᱠᱟ ᱜᱮ ᱞᱟᱹᱭ ᱠᱟᱜᱼᱟ ᱟᱯᱮᱭᱤᱡ ᱚᱱᱚᱱᱛᱚ ᱥᱮᱨ, ᱦᱚᱯᱚᱱ ᱜᱤᱧ ᱧᱮᱞ ᱞᱮᱫᱮᱭᱟ, ᱛᱮᱦᱮᱧ ᱢᱟ ᱥᱮᱨ ᱟᱠᱟᱱᱟ, ᱛᱮᱦᱮᱧ ᱮ ᱱᱮᱣᱛᱟ ᱥᱮ ᱟᱹᱜᱩ ᱠᱟᱫᱮ, ᱱᱚᱣᱟ ᱟᱹᱰᱤ ᱦᱟᱦᱟᱲᱟ ᱜᱤᱧ ᱟᱹᱭᱠᱟᱹᱣᱮᱫᱼᱟ᱾ ᱛᱚ ᱢᱟ ᱮᱱᱠᱷᱟᱱ, ᱟᱨ ᱚᱱᱟ ᱥᱟᱶᱛᱮ ᱟᱸᱥ ᱤᱧ ᱫᱚᱦᱚᱭᱟ ᱥᱟᱱᱟᱢ ᱠᱚ ᱚᱞᱚᱜ ᱯᱟᱲᱦᱟᱣ ᱥᱟᱶᱛᱮ ᱟᱯᱮᱭᱟᱜ ᱡᱤᱭᱚᱱ ᱨᱮ ᱡᱷᱚᱛᱚᱣᱟᱜ ᱱᱟᱯᱟᱭ ᱛᱮ ᱪᱟᱞᱟᱜ ᱢᱟ, ᱥᱮ ᱵᱮᱥ ᱵᱮᱥ ᱦᱚᱨ ᱰᱟᱦᱟᱨ ᱯᱮ ᱛᱟᱲᱟᱢ ᱫᱟᱲᱮᱭᱟᱜ ᱢᱟ, ᱤᱫᱤ ᱫᱟᱲᱮᱭᱟᱜ ᱢᱟ, ᱱᱚᱣᱟ ᱜᱮ ᱟᱸᱥ ᱛᱟᱦᱮᱱᱟ᱾ ᱚᱱᱟ ᱠᱚ ᱢᱮᱱ ᱠᱟᱛᱮ ᱫᱚᱥᱨᱟ ᱠᱟᱨᱛᱮ ᱥᱟᱱᱟᱢ ᱠᱚ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱱᱚᱢᱚᱥᱠᱟᱨ᱾ Thank you, Singrai Soren sir. Now I request our chief guest, Devashish Mohanty sir, to address few lines to our students. ମହାବିଦ୍ୟାଳୟର ଅଧ୍ୟକ୍ଷ ଏକ କାର୍ଯ୍ୟକ୍ରମରେ ଯାଇଛନ୍ତି ବାହାରକୁ, ତାଙ୍କ ବଦଳରେ କାର୍ଯ୍ୟକାରୀ ଅଧ୍ୟକ୍ଷା ମହୋଦୟ, ମୋ ମା ଜଣେ ମଞ୍ଚରେ ଉପସ୍ଥିତ ଅଛନ୍ତି, ତାଙ୍କୁ ପ୍ରଣାମ କରୁଛି। ରଘୁନାଥ ମୁର୍ମୁଙ୍କୁ ଆଜି ପବିତ୍ର ମକର ପର୍ବ ଅବସରରେ ତାଙ୍କୁ ଶତକୋଟି ପ୍ରଣାମ ଜଣାଉଛି ଏବଂ ମୟୂରଭଞ୍ଜ ଜିଲ୍ଲାର ମେଡିକାଲ କଲେଜ ପଣ୍ଡିତ ରଘୁନାଥ ମୁର୍ମୁଙ୍କ ନାଁରେ ନାମିତ ହେବା ପ୍ରତ୍ୟେକ ମୟୂରଭଞ୍ଜିଆଙ୍କ ପାଇଁ ଗର୍ବ ଏବଂ ଗୌରବର ବିଷୟ। ସିଂରାଜ ସରେନ ଭାଇଙ୍କୁ ମୁଁ ଅଭିନନ୍ଦନ ଜଣାଇବି। ମଞ୍ଚ ଉପରେ ଅଛନ୍ତି ଶ୍ରୀଯୁକ୍ତ ସୁଜିତ ପାତ୍ର ମହୋଦୟ ଏବଂ ଓଡ଼ିଆ ଭାଷାର ଯେ ପ୍ରାଧ୍ୟାପକ ଅବନୀ ଭାଇ କହୁଥିଲେ ଯେ ମହାବିଦ୍ୟାଳୟର ବିଭିନ୍ନ ସମସ୍ୟାର କଥା, ତାଙ୍କୁ ମୁଁ କଥା ରଖିଛି ନିଶ୍ଚିତ ଭାବରେ। ଡ୍ୟାନ୍ସରେ ଥାର୍ଡ ହେଇଛନ୍ତି ବନସ୍ମିତା ମୁର୍ମୁ, +2 ସେକେଣ୍ଡ ଇୟର। ନେକ୍ସଟ, ସଙ୍ଗ କମ୍ପିଟିସନ, +2 ସଙ୍ଗରେ ଫାର୍ଷ୍ଟ ହେଇଛନ୍ତି ଦୀପା ଟୁଡୁ, +2 ଫାର୍ଷ୍ଟ ଇୟର ଆର୍ଟ୍ସ। ଦୀପା ଟୁଡୁ, +2 first year arts. Second ହେଇଛନ୍ତି ଗାୟତ୍ରୀ ମାରାଣ୍ଡି, ରେଡିରେ ଥିବ। ସେକେଣ୍ଡ, ଗାୟତ୍ରୀ ମାରାଣ୍ଡି, +2 first year science. ବହୁତ ବହୁତ ଧନ୍ୟବାଦ। ଥାର୍ଡ ହେଇଛନ୍ତି ସାଜନ ବାରିକ। ଥାର୍ଡ, ସାଜନ ବାରିକ, +2 ଫାର୍ଷ୍ଟ ଇୟର ସାଇନ୍ସ। ବହୁତ ବହୁତ ଧନ୍ୟବାଦ। ଏଥି ସହିତ +2 ଡାୟଲଗ ଆଉ କ୍ୟାରିକେଚର।